ᱪᱮᱛᱚᱱᱟᱜ ᱞᱟᱹᱜᱤᱫ ᱤᱧᱤᱧ ᱢᱮᱛᱟᱭ ᱠᱟᱱᱟ, ᱟᱢ ᱦᱚᱸ ᱪᱮᱛᱚᱱᱟᱜ ᱢᱮ᱾ ᱛᱮᱦᱮᱧ ᱟᱢ ᱨᱮᱱ ᱦᱚᱲ ᱵᱟᱢ ᱚᱞ ᱯᱟᱲᱦᱟᱣ ᱞᱮᱫ ᱠᱚᱛᱮ, ᱵᱟᱢ ᱥᱤᱠᱷᱱᱟᱹᱛ ᱞᱮᱫ ᱠᱚᱛᱮ, ᱡᱮ ᱨᱟᱡᱽᱱᱤᱛᱤ ᱫᱚ ᱟᱢᱟᱜ ᱥᱚᱢᱟᱡᱽ ᱨᱮ ᱛᱤᱱᱟᱹᱜ ᱡᱟᱹᱨᱩᱨᱚᱛ ᱢᱮᱱᱟᱜᱼᱟ, ᱚᱱᱟ ᱠᱟᱨᱚᱱ ᱛᱮᱜᱮ ᱛᱮᱦᱮᱧ ᱟᱢᱮᱢ ᱦᱟᱨᱟᱣᱱᱟ᱾ ᱠᱟᱨᱚᱱ ᱟᱢ ᱨᱮᱱ ᱦᱚᱲ ᱜᱮ ᱛᱮᱦᱮᱧ ᱟᱢ ᱵᱟᱠᱚ ᱵᱷᱳᱴᱟ᱾ ᱜᱟᱛᱮ ᱠᱚ ᱥᱟᱱᱟᱢ ᱠᱚ ᱡᱚᱦᱟᱨ᱾ ᱛᱚ ᱛᱮᱦᱮᱧᱟᱜ ᱥᱟᱛᱟᱢ ᱨᱮᱫᱚ ᱵᱚᱱ ᱜᱟᱞᱢᱟᱨᱟᱣᱟ ᱱᱚᱣᱟ ᱤᱞᱮᱠᱥᱚᱱ ᱵᱟᱨᱮᱛᱮ, ᱡᱟᱦᱟᱸ ᱫᱚ 2024 ᱞᱳᱠᱥᱚᱵᱷᱟ ᱵᱟᱪᱷᱱᱟᱣ ᱦᱩᱭᱱᱟ ᱮᱵᱚᱝ ᱨᱮᱡᱟᱞᱴ ᱦᱚᱸ ᱩᱰᱩᱠ ᱮᱱᱟ᱾ ᱟᱨ ᱛᱮᱦᱮᱧᱟᱜ ᱯᱨᱚᱫᱷᱟᱱ ᱢᱚᱱᱛᱨᱤ ᱱᱟᱣᱟᱱᱤᱡ, ᱢᱮᱱᱫᱚ 2024 ᱥᱟᱞ ᱨᱮ ᱱᱟᱣᱟᱱᱤᱡ ᱯᱨᱚᱫᱷᱟᱱ ᱢᱚᱱᱛᱨᱤ ᱥᱚᱯᱚᱛ ᱜᱨᱚᱦᱚᱱ ᱞᱟᱹᱜᱤᱫ ᱢᱤᱫ ᱞᱮᱠᱟ ᱫᱤᱱ ᱦᱚᱸ ᱴᱷᱟᱹᱣᱠᱟᱹ ᱟᱠᱟᱱᱟ᱾ ᱛᱚ ᱱᱚᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱵᱚᱱᱟ᱾ ᱛᱚ ᱱᱩᱭ ᱵᱤᱡᱮᱯᱤ ᱯᱟᱨᱴᱤ ᱡᱟᱦᱟᱸᱭ ᱯᱨᱟᱠᱛᱚᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱟᱦᱮᱸ ᱠᱟᱱᱟ, ᱱᱤᱛ ᱦᱟᱸᱜ ᱱᱟᱣᱟ ᱠᱟᱨᱛᱮ ᱱᱩᱭ ᱯᱨᱟᱠᱛᱚᱱ ᱯᱨᱚᱫᱷᱟᱱ ᱢᱚᱱᱛᱨᱤ ᱜᱮ ᱦᱟᱸᱜ 2024 ᱥᱟᱞ ᱨᱮ ᱟᱨᱦᱚᱸ ᱫᱚᱦᱲᱟ ᱠᱟᱭᱛᱮ ᱯᱨᱚᱫᱷᱟᱱ ᱢᱚᱱᱛᱨᱤᱭᱟᱜ ᱥᱚᱯᱚᱛ ᱜᱨᱚᱦᱚᱱ ᱨᱮᱱᱟᱜ ᱫᱤᱱ ᱴᱷᱟᱹᱣᱠᱟᱹ ᱟᱠᱟᱱᱟ᱾ ᱡᱟᱦᱟᱸ ᱞᱮᱠᱟ ᱥᱳᱥᱟᱞ ᱢᱤᱰᱤᱭᱟ ᱛᱤᱧ ᱧᱮᱞ ᱟᱠᱟᱫᱼᱟ ᱡᱮ 9 ᱡᱩᱱ ᱦᱟᱸᱜ ᱱᱩᱭ ᱯᱨᱚᱫᱷᱟᱱ ᱢᱚᱱᱛᱨᱤ ᱥᱚᱯᱚᱛ ᱜᱨᱚᱦᱚᱱᱮ ᱦᱟᱛᱟᱣᱮᱫᱼᱟ᱾ ᱛᱚ ᱱᱩᱭ ᱵᱤᱡᱮᱯᱤ ᱯᱟᱨᱴᱤ ᱟᱹᱰᱤ ᱪᱤᱱᱛᱟᱹ ᱨᱮ ᱛᱟᱦᱮᱸ ᱠᱟᱱᱟ, ᱪᱮᱫᱟᱜ ᱥᱮ ᱱᱚᱜᱼᱚᱭ ᱱᱤᱭᱟᱹ ᱢᱟᱲᱟᱝ ᱨᱮᱱᱟᱜ ᱡᱟᱦᱟᱸ ᱞᱳᱠᱥᱚᱵᱷᱟ ᱛᱟᱦᱮᱸ ᱠᱟᱱᱟ, ᱱᱚᱣᱟ ᱨᱮᱫᱚ ᱱᱩᱭ ᱵᱤᱡᱮᱯᱤ ᱯᱟᱨᱴᱤ ᱜᱮ ᱮᱠᱞᱟ ᱛᱮ ᱟᱹᱰᱤ ᱜᱟᱱ ᱟᱡᱨᱮᱱ ᱮᱢᱯᱤ ᱠᱚᱭ ᱫᱟᱲᱮ ᱞᱮᱫ ᱠᱚᱣᱟ, ᱡᱟᱦᱟᱸ ᱫᱚ ᱮᱠᱞᱟ ᱛᱮ ᱮᱠᱚᱠ ᱥᱚᱝᱠᱷᱟ ᱜᱚᱨᱤᱥᱴᱷᱚ ᱛᱮ ᱥᱚᱨᱠᱟᱨᱮ ᱵᱮᱱᱟᱣ ᱫᱟᱲᱮᱭᱟᱜ ᱛᱟᱦᱮᱱᱟ᱾ ᱢᱮᱱᱠᱷᱟᱱ ᱱᱤᱛᱟᱜ ᱯᱚᱨᱤᱥᱛᱷᱤᱛᱤ ᱫᱚ ᱱᱮᱥᱟᱜ ᱞᱮᱠᱟ ᱛᱮᱫᱚ ᱡᱳᱴ ᱥᱚᱨᱠᱟᱨ ᱦᱩᱭᱩᱜ ᱠᱟᱱ ᱛᱟᱭᱟ᱾ ᱚᱱᱟ ᱡᱳᱴ ᱥᱚᱨᱠᱟᱨ ᱠᱟᱨᱚᱱ ᱛᱮᱜᱮ ᱱᱩᱭ ᱯᱨᱚᱫᱷᱟᱱ ᱢᱚᱱᱛᱨᱤ ᱥᱮ ᱵᱤᱡᱮᱯᱤ ᱯᱟᱨᱴᱤ ᱟᱹᱰᱤ ᱪᱤᱱᱛᱟᱹ ᱨᱮᱠᱚ ᱛᱟᱦᱮᱸ ᱠᱟᱱᱟ᱾ ᱪᱮᱫᱟᱜ ᱥᱮ ᱱᱚᱣᱟ ᱵᱤᱡᱮᱯᱤ ᱯᱟᱨᱴᱤ ᱨᱮ ᱡᱟᱦᱟᱸ ᱫᱚ ᱮᱱᱰᱤᱮ ᱜᱚᱴᱵᱚᱱᱫᱷᱚᱱ ᱛᱟᱦᱮᱸ ᱠᱟᱱ ᱛᱟᱠᱚᱣᱟ, ᱱᱚᱣᱟ ᱨᱮ ᱡᱟᱦᱟᱸᱭ ᱛᱮᱞᱮᱜᱩ ᱫᱮᱥᱚᱢ ᱯᱟᱨᱴᱤ ᱨᱮᱱ ᱪᱚᱱᱫᱨᱚ ᱢᱳᱦᱚᱱ ᱱᱟᱭᱰᱩ ᱥᱟᱞᱟᱜ ᱵᱤᱦᱟᱨ ᱨᱤᱱᱤᱡ ᱢᱩᱠᱷᱭᱚᱢᱚᱱᱛᱨᱤ ᱱᱤᱛᱤᱥ ᱠᱩᱢᱟᱨ ᱢᱮᱱᱟᱜ ᱠᱤᱱᱟ, ᱱᱩᱠᱤᱱ ᱦᱚᱸ ᱡᱟᱹᱥᱛᱤ, ᱢᱟᱱᱮ ᱟᱹᱰᱤ ᱟᱭᱢᱟ ᱜᱟᱱ ᱠᱟᱛᱮᱫ ᱮᱢᱯᱤ ᱠᱤᱱ ᱫᱟᱲᱮ ᱟᱠᱟᱫ ᱠᱚᱣᱟ ᱥᱮ ᱟᱹᱠᱤᱱ ᱨᱮᱱ ᱮᱢᱯᱤ ᱠᱚ ᱦᱩᱭ ᱟᱠᱟᱱᱟ᱾ ᱢᱮᱱᱠᱷᱟᱱ ᱱᱤᱛ ᱢᱤᱫ ᱞᱮᱠᱟ ᱵᱷᱟᱨᱚᱛ ᱫᱤᱥᱚᱢ ᱨᱮ ᱱᱩᱭ ᱵᱤᱦᱟᱨ ᱨᱤᱱᱤᱡ ᱢᱩᱠᱷᱭᱚᱢᱚᱱᱛᱨᱤ ᱟᱹᱰᱤ ᱢᱟᱱᱮ ᱯᱷᱮᱢᱟᱥ ᱟᱠᱟᱱᱟᱭ᱾ ᱪᱮᱫ ᱛᱮᱭ ᱯᱷᱮᱢᱟᱥ ᱠᱟᱱᱟ? ᱯᱷᱮᱢᱟᱥ ᱨᱮᱱᱟᱜ ᱠᱟᱨᱚᱱ ᱫᱚ ᱱᱚᱣᱟ ᱠᱟᱱ ᱜᱮᱭᱟ, ᱵᱤᱦᱟᱨ ᱨᱮ ᱱᱩᱭ ᱱᱤᱛᱤᱥ ᱠᱩᱢᱟᱨ ᱫᱚ ᱟᱹᱰᱤ ᱫᱤᱨᱜᱷᱚ ᱫᱤᱱ ᱱᱚᱣᱟ ᱵᱤᱦᱟᱨ ᱨᱮᱭ ᱨᱟᱡᱽ ᱮᱜᱼᱟ᱾ ᱠᱟᱨᱚᱱ ᱪᱮᱫᱟᱜ? ᱱᱩᱭ ᱫᱚ ᱜᱩᱫᱤ ᱵᱟᱧᱪᱟᱣ ᱞᱟᱹᱜᱤᱫ ᱡᱟᱦᱟᱸᱭ ᱯᱟᱨᱴᱤ ᱥᱮᱫ ᱜᱮ ᱜᱷᱚᱞᱴᱟᱜ ᱟᱭ, ᱟᱹᱞᱩ ᱞᱮᱠᱟ ᱦᱟᱱᱛᱮ ᱱᱟᱛᱮ ᱜᱩᱲᱜᱟᱹᱜᱼᱟ᱾ ᱟᱫᱚ ᱚᱱᱟᱛᱮ ᱱᱩᱭ ᱱᱤᱛᱤᱥ ᱠᱩᱢᱟᱨ ᱫᱚ ᱱᱤᱛ ᱯᱟᱞᱴᱩ ᱨᱟᱢ ᱢᱮᱱᱛᱮ ᱦᱚᱸ ᱫᱤᱥᱚᱢ ᱡᱟᱠ ᱨᱮᱠᱚ ᱱᱩᱠᱩ ᱠᱚ ᱪᱤᱱᱦᱟᱹᱣ ᱠᱟᱱᱟ᱾ ᱱᱤᱛᱤᱥ ᱠᱩᱢᱟᱨ ᱢᱩᱠᱷᱭᱚᱢᱚᱱᱛᱨᱤ ᱵᱤᱦᱟᱨ ᱨᱮᱱ ᱢᱤᱫᱴᱮᱡ ᱩᱯᱟᱫᱷᱤ ᱧᱟᱢ ᱠᱮᱜᱼᱟ, ᱯᱟᱞᱴᱩ ᱨᱟᱢ᱾ ᱛᱚ ᱡᱟᱭᱦᱳᱠ, ᱱᱚᱣᱟ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱭ ᱞᱟᱹᱭ ᱞᱮᱫ ᱜᱮᱭᱟ, ᱤᱞᱮᱠᱥᱚᱱ ᱢᱟᱲᱟᱝ NDA ᱟᱨ ᱤᱱᱰᱤᱭᱟ ᱡᱟᱦᱟᱸᱭ ᱜᱮᱠᱤᱱ ᱫᱟᱲᱮ, ᱥᱮ ᱵᱷᱟᱨᱚᱛ ᱨᱮᱱ ᱡᱟᱦᱟᱸ ᱯᱟᱨᱴᱤ ᱨᱮᱱ ᱜᱮ ᱥᱚᱨᱠᱟᱨᱮ ᱵᱮᱱᱟᱜ, ᱟᱹᱫᱤᱵᱟᱹᱥᱤᱭᱟᱜ ᱦᱟᱨ, ᱟᱹᱫᱤᱵᱟᱹᱥᱤᱭᱟᱜ ᱡᱤᱛᱠᱟᱹᱨ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱠᱟᱨᱚᱱ NDA ᱟᱨ ᱤᱱᱰᱤᱭᱟ ᱥᱮ ᱵᱷᱟᱨᱚᱛ ᱨᱮᱱ ᱡᱟᱦᱟᱸ ᱯᱟᱨᱴᱤ ᱜᱮ ᱟᱹᱫᱤᱵᱟᱹᱥᱤᱭᱟᱜ ᱮᱡᱮᱱᱰᱟ ᱫᱚ ᱚᱠᱚᱭ ᱯᱟᱨᱴᱤ ᱴᱷᱮᱡ ᱦᱚᱸ ᱵᱟᱹᱱᱩᱜᱼᱟ᱾ ᱟᱵᱚᱨᱮᱱ ᱟᱹᱫᱤᱵᱟᱹᱥᱤ MLA, MP ᱡᱩᱫᱤᱭᱳ NDA ᱟᱨ ᱤᱱᱰᱤᱭᱟ ᱯᱟᱨᱴᱤ ᱨᱮᱠᱚ ᱫᱟᱲᱮᱜ ᱠᱟᱱ ᱜᱮᱭᱟ, ᱮᱱ ᱨᱮᱦᱚᱸ ᱟᱹᱫᱤᱵᱟᱹᱥᱤ ᱫᱚ ᱟᱵᱚ ᱦᱟᱨ ᱫᱚ ᱱᱤᱥᱪᱤᱛ ᱜᱮᱛᱟᱵᱚᱱᱟ᱾ ᱪᱮᱫᱟᱜ ᱥᱮ ᱟᱹᱰᱤ ᱠᱟᱞ ᱠᱷᱚᱱᱟᱜ ᱟᱵᱚ ᱵᱚᱱ ᱧᱮᱞ ᱟᱹᱜᱩ ᱟᱠᱟᱫ ᱠᱚᱣᱟ, ᱟᱹᱰᱤ ᱞᱮᱠᱟᱱ ᱟᱹᱫᱤᱵᱟᱹᱥᱤ MLA, MP ᱵᱮᱱᱟᱣ ᱠᱟᱛᱮᱫ ᱦᱚᱸ ᱡᱷᱟᱲᱠᱷᱚᱸᱰ ᱨᱮᱵᱚᱱ ᱢᱮᱱ ᱫᱟᱲᱮᱭᱟᱜᱼᱟ, CM ᱵᱮᱱᱟᱣ ᱠᱟᱛᱮᱫ ᱦᱚᱸ ᱟᱹᱫᱤᱵᱟᱹᱥᱤᱭᱟᱜ ᱦᱚᱠ ᱚᱫᱷᱤᱠᱟᱨ, ᱡᱟᱦᱟᱸ ᱫᱚ ᱦᱟᱥᱟ ᱨᱮᱱᱟᱜ, ᱵᱷᱟᱥᱟ ᱨᱮᱱᱟᱜ, ᱫᱷᱚᱨᱚᱢ ᱨᱮᱱᱟᱜ, ᱨᱳᱡᱽᱜᱟᱨ ᱨᱮᱱᱟᱜ ᱫᱚ ᱱᱤᱛ ᱦᱟᱹᱵᱤᱡ ᱵᱟᱝ ᱵᱚᱱ ᱧᱟᱢ ᱞᱮᱜᱼᱟ᱾ ᱱᱚᱣᱟ ᱢᱮᱱ ᱨᱮᱱᱟᱜ ᱫᱚ ᱱᱚᱣᱟ ᱜᱮ ᱠᱟᱱᱟ, ᱛᱮᱦᱮᱧ ᱟᱹᱫᱤᱵᱟᱹᱥᱤ ᱵᱟᱧᱪᱟᱜ ᱞᱟᱹᱜᱤᱫ ᱮᱡᱮᱱᱰᱟ ᱫᱚ ᱚᱠᱚᱭ ᱯᱟᱨᱴᱤ ᱴᱷᱮᱡ ᱦᱚᱸ ᱵᱟᱹᱱᱩᱜᱼᱟ᱾ ᱟᱨ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ ᱮᱠᱢᱟᱛᱨᱚ ᱛᱮᱦᱮᱧ ᱟᱹᱫᱤᱵᱟᱹᱥᱤ ᱥᱚᱢᱟᱡᱽ ᱨᱮ ᱥᱟᱢᱟᱡᱤᱠ ᱥᱚᱝᱜᱚᱴᱷᱚᱱ ᱨᱩᱯ ᱛᱮ ᱡᱟᱦᱟᱸᱭ ᱠᱚᱵᱚᱱ ᱠᱟᱹᱢᱤᱭᱮᱫᱼᱟ, ᱫᱤᱥᱩᱣᱟᱹ ᱠᱚᱵᱚᱱ ᱟᱹᱭᱩᱨ ᱟᱠᱟᱫ ᱠᱚᱣᱟ, ᱱᱟᱱᱟ ᱨᱚᱠᱚᱢ ᱠᱟᱹᱴᱤᱡ ᱠᱟᱹᱴᱤᱡ ᱟᱱᱟᱴ ᱞᱟᱹᱜᱤᱫ ᱫᱚ, ᱚᱠᱚᱭ ᱠᱚᱫᱚ ᱯᱷᱮᱠ ST ᱤᱫᱤ ᱠᱟᱛᱮᱫ, ᱚᱠᱚᱭ ᱠᱚᱫᱚ ᱠᱟᱹᱭᱡᱟᱹ ᱠᱷᱟᱹᱯᱟᱹᱨᱤ ᱠᱟᱹᱴᱤᱡ ᱠᱟᱹᱴᱤᱡ ᱡᱩᱢᱤ ᱡᱟᱭᱜᱟ ᱞᱟᱹᱜᱤᱫ, ᱚᱠᱚᱭ ᱠᱚᱫᱚ ᱵᱤᱨ ᱵᱟᱧᱪᱟᱣ ᱞᱟᱹᱜᱤᱫ, ᱚᱠᱚᱭ ᱠᱚᱫᱚ ᱵᱩᱨᱩ ᱵᱟᱧᱪᱟᱣ ᱞᱟᱹᱜᱤᱫ, ᱚᱠᱚᱭ ᱠᱚᱫᱚ ᱠᱤᱪᱷᱩ ᱠᱤᱪᱷᱩ ᱥᱠᱩᱞ ᱨᱮ ᱥᱟᱱᱛᱟᱞᱤ ᱛᱮ ᱚᱞ ᱯᱟᱲᱦᱟᱣ ᱪᱟᱹᱞᱩ ᱦᱚᱪᱚ ᱞᱟᱹᱜᱤᱫ, ᱚᱠᱚᱭ ᱠᱚᱫᱚ ᱚᱱᱱᱟᱭ ᱵᱤᱨᱳᱫᱷ ᱨᱮ ᱯᱨᱚᱛᱤᱵᱟᱫ ᱞᱟᱹᱜᱤᱫ, ᱱᱚᱝᱠᱟᱱᱟᱜ ᱟᱭᱢᱟ ᱞᱮᱠᱟᱱᱟᱜ ᱡᱤᱱᱤᱥ ᱠᱚ ᱦᱩᱰᱤᱧ ᱦᱩᱰᱤᱧ ᱫᱷᱟᱨᱟ ᱮᱡᱮᱱᱰᱟ ᱤᱫᱤ ᱠᱟᱛᱮᱫ ᱟᱵᱚ ᱥᱟᱢᱟᱡᱤᱠ ᱥᱚᱝᱜᱚᱴᱷᱚᱱ ᱠᱚᱠᱚ ᱠᱟᱹᱢᱤ ᱠᱟᱱᱟ᱾ ᱟᱨ ᱚᱱᱟ ᱠᱟᱨᱚᱱ ᱛᱮ ᱩᱱᱠᱩ ᱥᱟᱢᱟᱡᱤᱠ ᱥᱚᱝᱜᱚᱴᱷᱚᱱ ᱴᱷᱮᱡ ᱱᱚᱣᱟ ᱵᱟᱨᱟᱝᱵᱟᱨ ᱟᱸᱡᱚᱢ ᱟᱠᱟᱱᱟ, ᱟᱵᱚ ᱥᱚᱢᱟᱡᱽ ᱨᱮᱫᱚ ᱵᱟᱝ ᱵᱚᱱ ᱨᱟᱡᱽᱱᱤᱛᱤᱭᱟ, ᱱᱚᱱ ᱯᱚᱞᱤᱴᱤᱠᱮᱞ᱾ ᱨᱟᱡᱽᱱᱤᱛᱤ ᱫᱚ ᱟᱹᱰᱤ ᱵᱟᱹᱲᱤᱡ ᱜᱮᱭᱟ᱾ ᱨᱟᱡᱽᱱᱤᱛᱤ ᱥᱚᱢᱟᱡᱽ ᱨᱮᱵᱚᱱ ᱟᱹᱜᱩ ᱞᱮᱠᱷᱟᱱ ᱫᱚ ᱟᱵᱚᱣᱟᱜ ᱥᱚᱢᱟᱡᱽ ᱪᱷᱤᱛᱤ ᱵᱤᱛᱤᱜᱼᱟ᱾ ᱟᱨ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱥᱚᱢᱟᱡᱽ ᱨᱮ ᱨᱟᱡᱽᱱᱤᱛᱤ ᱠᱟᱨᱚᱱ ᱛᱮᱦᱚᱸ ᱟᱹᱰᱤᱜᱟᱱ ᱟᱹᱛᱩ ᱫᱤᱥᱚᱢ ᱨᱮ ᱟᱹᱛᱩ ᱴᱚᱞᱟ ᱠᱚ ᱦᱟᱹᱴᱤᱧ ᱟᱠᱟᱱ ᱜᱮᱭᱟ᱾ ᱢᱮᱱᱠᱷᱟᱱ ᱛᱟ ᱠᱤ ᱫᱳᱥ ᱠᱟᱱᱟ? ᱟᱵᱚ ᱱᱚᱣᱟ ᱵᱤᱪᱟᱹᱨ ᱦᱩᱭᱩᱜ ᱫᱚᱨᱠᱟᱨ ᱠᱟᱱᱟ᱾ ᱪᱮᱫᱟᱜ ᱥᱮ ᱨᱟᱡᱽᱱᱤᱛᱤ ᱨᱮᱱᱟᱜ ᱥᱩᱴᱷᱟᱹᱢ ᱵᱟᱝ ᱵᱟᱰᱟᱭ ᱠᱟᱨᱚᱱ ᱛᱮ ᱟᱹᱛᱩ ᱫᱤᱥᱚᱢ ᱢᱤᱫ ᱵᱟᱨᱭᱟ ᱦᱚᱭᱛᱳ ᱦᱟᱹᱴᱤᱧ ᱟᱠᱟᱱ ᱜᱮᱭᱟ, ᱢᱮᱱᱠᱷᱟᱱ ᱢᱩᱪᱟᱹᱫ ᱯᱷᱚᱭᱥᱞᱟ ᱫᱚ ᱨᱟᱡᱽᱱᱤᱛᱤ ᱜᱮ ᱮᱢᱟ᱾ ᱨᱟᱡᱽᱱᱤᱛᱤ ᱵᱮᱜᱚᱨ ᱚᱫᱷᱤᱠᱟᱨ ᱧᱟᱢ ᱫᱚ ᱟᱹᱰᱤ ᱢᱩᱥᱠᱤᱞ ᱜᱮᱭᱟ᱾ ᱛᱮᱦᱮᱧ ᱟᱵᱚ ᱵᱚᱱ ᱧᱮᱞ ᱫᱟᱲᱮᱭᱟᱜᱼᱟ, ᱴᱤᱵᱷᱤ ᱫᱤᱥᱚᱢ ᱤᱭᱩᱴᱩᱵᱽ ᱪᱮᱱᱮᱞ, ᱡᱟᱦᱟᱸᱭ ᱴᱤᱵᱷᱤ ᱫᱤᱥᱚᱢ ᱨᱮᱱ ᱢᱟᱹᱞᱤᱠ ᱦᱮᱨᱮᱞ ᱦᱮᱢᱵᱨᱚᱢ, ᱱᱩᱭ ᱡᱟᱦᱟᱸᱭ ᱠᱷᱮᱨᱣᱟᱞ ᱥᱚᱨᱮᱱ ᱥᱮ ᱠᱟᱞᱤᱯᱚᱫᱚ ᱥᱚᱨᱮᱱ ᱟᱜ ᱤᱱᱴᱟᱨᱵᱷᱤᱭᱩᱭ ᱦᱟᱛᱟᱣ ᱟᱠᱟᱫ ᱛᱟᱭᱟ, ᱛᱚ ᱚᱱᱟᱨᱮ ᱩᱱᱤ ᱯᱩᱥᱴᱟᱹᱣ ᱞᱟᱹᱭ ᱠᱟᱫᱟᱭ ᱡᱮ ᱨᱟᱡᱽᱱᱤᱛᱤ ᱵᱮᱜᱚᱨ ᱫᱚ ᱚᱫᱷᱤᱠᱟᱨ ᱧᱟᱢ ᱫᱚ ᱢᱩᱥᱠᱤᱞ ᱜᱮᱭᱟ᱾ ᱚᱱᱟᱨᱮ ᱠᱷᱮᱨᱣᱟᱞ ᱥᱚᱨᱮᱱ ᱜᱚᱢᱠᱮ ᱱᱚᱣᱟᱭ ᱞᱟᱹᱭ ᱠᱮᱜᱼᱟ, ᱟᱵᱚᱨᱮᱱ ᱥᱚᱢᱟᱡᱽ ᱨᱮᱱ ᱦᱚᱲ ᱫᱚᱠᱚ ᱞᱟᱹᱭᱟ ᱨᱟᱡᱽᱱᱤᱛᱤ ᱵᱟᱭ ᱴᱷᱤᱠᱟ, ᱨᱟᱡᱽᱱᱤᱛᱤᱢ ᱠᱚᱨᱟᱣ ᱞᱮᱠᱷᱟᱱ ᱛᱩᱯᱩᱫ ᱛᱟᱯᱟᱢ ᱜᱚᱡ ᱜᱚᱯᱚᱡ ᱦᱚᱸ ᱦᱩᱭᱩᱜᱼᱟ᱾ ᱟᱫᱚ ᱱᱤᱭᱟᱹ ᱢᱮᱱᱛᱮ ᱩᱱᱤ ᱜᱚᱢᱠᱮ ᱱᱚᱣᱟᱭ ᱞᱟᱹᱭ ᱠᱮᱜᱼᱟ, ᱨᱟᱡᱽᱱᱤᱛᱤ ᱵᱟᱝ ᱠᱟᱛᱮ ᱨᱮᱦᱚᱸ ᱛᱚ ᱫᱤᱥᱚᱢ ᱨᱮ ᱫᱤᱱ ᱜᱮ ᱜᱚᱡ ᱜᱚᱯᱚᱡ ᱪᱟᱞᱟᱜ ᱠᱟᱱ ᱜᱮᱭᱟ, ᱢᱮᱱᱠᱷᱟᱱ ᱛᱟ ᱵᱚᱞᱮ ᱠᱤ ᱨᱟᱡᱽᱱᱤᱛᱤ ᱠᱷᱚᱱᱟᱜ ᱥᱟᱺᱜᱤᱧ ᱨᱮᱵᱚᱱ ᱛᱟᱦᱮᱱᱟ? ᱱᱚᱝᱠᱟᱱᱟᱜ ᱠᱟᱛᱷᱟ ᱩᱱᱤ ᱥᱟᱵ ᱨᱟᱠᱟᱵ ᱠᱮᱜᱼᱟ᱾ ᱛᱚ ᱚᱱᱟ ᱞᱮᱠᱟᱛᱮ ᱛᱮᱦᱮᱧ ᱡᱩᱫᱤ ᱟᱵᱚᱣᱟᱜ ᱥᱚᱢᱟᱡᱽ ᱨᱟᱡᱽᱱᱤᱛᱤ ᱠᱟᱨᱚᱱ ᱛᱮ ᱢᱤᱫ ᱵᱟᱨ ᱟᱹᱛᱩ ᱫᱤᱥᱚᱢ ᱠᱚ ᱦᱟᱯᱟᱴᱤᱧ ᱟᱠᱟᱱ ᱜᱮᱭᱟ, ᱛᱟ ᱵᱚᱞᱮ ᱠᱤ ᱨᱟᱡᱽᱱᱤᱛᱤ ᱵᱟᱵᱚᱱ ᱠᱚᱨᱟᱣᱟ ᱚᱱᱟ ᱢᱮᱱᱛᱮ ᱠᱤ ᱟᱹᱛᱩ ᱫᱤᱥᱚᱢ ᱨᱮ ᱟᱹᱛᱩ ᱚᱲᱟᱜ ᱠᱚ ᱵᱟᱝ ᱦᱟᱯᱟᱴᱤᱧᱚᱜ ᱠᱟᱱᱟ? ᱚᱱᱟ ᱵᱚᱱ ᱧᱮᱞ ᱞᱮᱠᱷᱟᱱ ᱫᱚ ᱡᱟᱦᱟᱸ ᱠᱚ ᱡᱟᱭᱜᱟ ᱠᱚᱨᱮ ᱨᱟᱡᱽᱱᱤᱛᱤ ᱰᱟᱭᱨᱮᱠᱴᱞᱤ ᱵᱟᱠᱚ ᱠᱚᱨᱟᱣ ᱨᱮᱦᱚᱸ, ᱢᱮᱱᱠᱷᱟᱱ ᱟᱹᱛᱩ ᱫᱤᱥᱚᱢ ᱫᱚ ᱟᱹᱰᱤ ᱞᱮᱠᱟᱱᱟᱜ ᱠᱟᱨᱚᱱ ᱛᱮᱦᱚᱸ ᱦᱟᱯᱟᱴᱤᱧᱚᱜ ᱠᱟᱱ ᱜᱮᱭᱟ᱾ ᱪᱮᱛᱟᱱ ᱴᱚᱞᱟ ᱞᱟᱛᱟᱨ ᱴᱚᱞᱟ ᱦᱟᱹᱴᱤᱧᱚᱜ ᱠᱟᱱ ᱜᱮᱭᱟ᱾ ᱢᱮᱱᱠᱷᱟᱱ ᱱᱚᱣᱟ ᱨᱟᱡᱽᱱᱤᱛᱤ ᱨᱮᱱᱟᱜ ᱠᱟᱛᱷᱟ ᱛᱮᱦᱮᱧ ᱟᱵᱚ ᱥᱩᱴᱷᱟᱹᱢ ᱡᱩᱫᱤ ᱵᱟᱝ ᱵᱚᱱ ᱵᱩᱡᱷᱟᱹᱣᱟ, ᱵᱟᱝ ᱵᱚᱱ ᱵᱟᱰᱟᱭᱟ, ᱮᱸᱰᱮᱠᱷᱟᱱ ᱫᱚ ᱟᱵᱚ ᱞᱟᱦᱟ ᱥᱮᱫ ᱚᱦᱚᱵᱚᱱ ᱪᱟᱞᱟᱣ ᱫᱟᱲᱮᱭᱟᱜ ᱠᱮᱭᱟ᱾ ᱛᱮᱦᱮᱧ ᱱᱩᱭ ᱠᱷᱮᱨᱣᱟᱞ ᱥᱚᱨᱮᱱ ᱜᱚᱢᱠᱮ ᱡᱟᱦᱟᱸ ᱠᱟᱛᱷᱟᱭ ᱞᱟᱹᱭ ᱠᱮᱜᱼᱟ ᱡᱮ ᱛᱮᱦᱮᱧ ᱟᱹᱰᱤ ᱫᱤᱱ ᱠᱷᱚᱱᱟᱜ ᱤᱧ ᱚᱞ ᱟᱹᱜᱩ ᱟᱠᱟᱫᱟᱹᱧ, ᱟᱵᱚ ᱥᱚᱢᱟᱡᱽ ᱨᱮᱱᱟᱜ ᱨᱮᱸᱜᱮᱡ ᱛᱮᱛᱟᱝ ᱤᱧ ᱵᱩᱡᱷᱟᱹᱣ ᱫᱟᱲᱮ ᱠᱟᱫᱟᱹᱧ᱾ ᱟᱨ ᱚᱱᱟᱛᱤᱧ ᱧᱮᱞ ᱠᱮᱜᱼᱟ, ᱚᱞ ᱥᱩᱢᱩᱝ ᱛᱮᱫᱚ ᱥᱚᱢᱟᱡᱽ ᱨᱮᱱᱟᱜ ᱨᱮᱸᱜᱮᱡ ᱛᱮᱛᱟᱝ ᱵᱟᱭ ᱵᱟᱪᱞᱟᱜᱼᱟ᱾ ᱠᱟᱨᱚᱱ ᱛᱮᱦᱮᱧ ᱨᱮᱸᱜᱮᱡ ᱛᱮᱛᱟᱝ ᱡᱩᱫᱤ ᱥᱚᱢᱟᱡᱽ ᱨᱮᱱᱟᱜ ᱪᱟᱵᱟᱭ ᱛᱮ ᱦᱩᱭᱩᱜᱼᱟ, ᱛᱟᱦᱚᱞᱮ ᱠᱷᱟᱡ ᱫᱚ ᱵᱤᱫᱷᱟᱱ ᱥᱚᱵᱷᱟ ᱟᱨ ᱯᱟᱨᱞᱟᱢᱮᱱᱴ ᱨᱮ ᱨᱚᱲ ᱨᱟᱠᱟᱵ ᱛᱮ ᱦᱩᱭᱩᱜᱼᱟ᱾ ᱠᱟᱨᱚᱱ ᱨᱟᱡᱽᱱᱤᱛᱤ ᱢᱟᱨᱯᱷᱚᱛ ᱜᱮ ᱟᱵᱚ ᱥᱚᱢᱟᱡᱽ ᱨᱮᱱᱟᱜ ᱟᱱᱟᱴ ᱪᱟᱵᱟ ᱫᱟᱲᱮᱭᱟᱜᱼᱟ᱾ ᱟᱨ ᱚᱱᱟᱛᱮ ᱛᱤᱦᱤᱧ ᱨᱟᱡᱽᱱᱤᱛᱤ ᱨᱮ ᱟᱭᱟᱜ ᱡᱟᱸᱜᱟᱭ ᱞᱟᱦᱟ ᱠᱮᱜᱼᱟ᱾ ᱢᱮᱱᱠᱷᱟᱱ ᱱᱤᱛ ᱦᱟᱹᱵᱤᱡ ᱠᱷᱮᱨᱣᱟᱞ ᱥᱚᱨᱮᱱ ᱴᱷᱮᱱ ᱱᱚᱝᱠᱟᱱ ᱮᱡᱮᱱᱰᱟ ᱵᱟᱝ ᱧᱮᱞ ᱟᱠᱟᱱᱟ, ᱡᱟᱦᱟᱸ ᱫᱚ ᱥᱚᱢᱟᱡᱽ ᱞᱟᱹᱜᱤᱫ, ᱥᱚᱢᱟᱡᱽ ᱵᱟᱧᱪᱟᱜ ᱞᱟᱹᱜᱤᱫ ᱮᱡᱮᱱᱰᱟ ᱟᱡ ᱮ ᱨᱚᱲ ᱥᱟᱢᱟᱝ ᱠᱟᱫᱟᱭ, ᱡᱟᱦᱟᱸ ᱫᱚ ᱯᱚᱥᱪᱤᱢ ᱵᱟᱝᱞᱟ ᱨᱮ ᱱᱤᱛ ᱥᱮ ᱥᱟᱹᱨᱤ ᱫᱷᱚᱨᱚᱢ ᱵᱚᱱ ᱢᱮᱱ ᱟᱹᱜᱩᱭᱮᱫᱼᱟ᱾ ᱛᱚ ᱚᱱᱟ ᱞᱮᱠᱟᱛᱮ ᱡᱩᱫᱤ ᱵᱚᱱ ᱢᱮᱱᱟ, ᱱᱩᱭ ᱠᱷᱮᱨᱣᱟᱞ ᱥᱚᱨᱮᱱ ᱜᱚᱢᱠᱮ ᱵᱟᱭ ᱞᱟᱹᱭ ᱞᱮᱜᱼᱟ ᱥᱟᱹᱨᱤ ᱫᱷᱚᱨᱚᱢ ᱨᱮᱱᱟᱜ ᱠᱟᱛᱷᱟ ᱯᱟᱨᱞᱟᱢᱮᱱᱴ ᱨᱤᱧ ᱨᱟᱠᱟᱵᱟ᱾ ᱟᱨ ᱱᱚᱣᱟ ᱤᱧᱟᱹᱜ ᱠᱩᱨᱩᱢᱩᱴᱩ ᱛᱮ ᱥᱟᱹᱨᱤ ᱫᱷᱚᱨᱚᱢ ᱠᱳᱰ ᱠᱚᱞᱚᱢᱤᱧ ᱡᱤᱛᱠᱟᱹᱨ ᱜᱮᱭᱟ, ᱥᱮ ᱤᱧᱟᱹᱜ ᱠᱩᱨᱩᱢᱩᱴᱩ ᱛᱮ ᱛᱤᱦᱤᱧ ᱤᱧ ᱛᱨᱤᱱᱢᱩᱞ ᱠᱚᱝᱜᱨᱮᱥ ᱨᱮᱱ ᱢᱤᱫᱴᱮᱡ ᱢᱮᱢᱵᱟᱨ ᱚᱯᱷ ᱯᱟᱨᱞᱟᱢᱮᱱᱴ ᱦᱚᱧ ᱵᱮᱱᱟᱣ ᱮᱱᱟ᱾ ᱛᱤᱦᱤᱧ ᱤᱧᱟᱹᱜ ᱠᱩᱨᱩᱢᱩᱴᱩ ᱛᱮ ᱱᱩᱭ ᱵᱮᱝᱜᱚᱞ CM ᱢᱚᱢᱚᱛᱟ ᱵᱮᱱᱟᱨᱡᱤ ᱥᱟᱱᱛᱟᱲ ᱞᱟᱹᱜᱤᱫ KG ᱠᱷᱚᱱᱟᱜ PG ᱦᱟᱹᱵᱤᱡ ᱚᱞ ᱯᱟᱲᱦᱟᱣ ᱪᱟᱹᱞᱩ ᱞᱟᱹᱜᱤᱫ ᱦᱚᱧ ᱵᱚᱲᱦᱮᱭᱮᱭᱟ᱾ ᱪᱮᱫᱟᱜ ᱥᱮ ᱟᱡᱨᱮᱱ ᱦᱚᱲ ᱠᱟᱹᱱᱟᱹᱧ᱾ ᱱᱩᱭ CM ᱴᱷᱮᱱ ᱦᱚᱸ ᱤᱧᱟᱹᱜ ᱫᱟᱹᱵᱤᱧ ᱥᱟᱢᱟᱝᱟᱜᱼᱟ᱾ ᱛᱚ ᱱᱚᱝᱠᱟ ᱞᱮᱠᱟ ᱟᱭᱢᱟ ᱞᱮᱠᱟᱱᱟᱜ ᱡᱤᱱᱤᱥ ᱠᱚᱜᱮ ᱟᱹᱫᱤᱵᱟᱹᱥᱤ ᱥᱚᱢᱟᱡᱽ ᱵᱟᱧᱪᱟᱜ ᱞᱮᱠᱟᱱᱟᱜ, ᱟᱹᱫᱤᱵᱟᱹᱥᱤ ᱥᱚᱢᱟᱡᱽ ᱞᱟᱦᱟᱜ ᱞᱮᱠᱟᱱᱟᱜ ᱠᱟᱛᱷᱟ ᱠᱚ ᱵᱟᱭ ᱧᱮᱞᱚᱜ ᱠᱟᱱᱟ᱾ ᱢᱮᱱᱠᱷᱟᱱ ᱚᱱᱟ ᱥᱤᱴ ᱨᱮᱜᱮ ᱱᱤᱛ ᱵᱚᱱ ᱧᱮᱞ ᱠᱮᱫᱮᱭᱟ ᱟᱨ ᱢᱤᱫᱴᱟᱝ ᱥᱚᱢᱟᱡᱽ ᱥᱩᱥᱟᱹᱨᱤᱭᱟᱹ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱱᱚᱛ ᱜᱚᱰᱮᱛ ᱦᱚᱸᱭ ᱛᱟᱦᱮᱸ ᱠᱟᱱᱟ, ᱡᱟᱦᱟᱸ ᱫᱚ ᱯᱨᱚᱯᱷᱮᱥᱚᱨ ᱦᱚᱸ ᱠᱟᱱᱟᱭ, ᱵᱟᱯᱤ ᱥᱚᱨᱮᱱ ᱜᱚᱢᱠᱮ᱾ ᱢᱮᱱᱠᱷᱟᱱ ᱱᱩᱭ ᱵᱟᱯᱤ ᱥᱚᱨᱮᱱ ᱜᱚᱢᱠᱮ ᱴᱷᱮᱱ ᱫᱚ ᱟᱭᱟᱜ ᱵᱮᱠᱛᱤᱜᱚᱛᱚ ᱨᱩᱯ ᱛᱮ ᱟᱹᱫᱤᱵᱟᱹᱥᱤ ᱞᱟᱹᱜᱤᱫ ᱢᱟᱨᱟᱝ ᱮᱡᱮᱱᱰᱟ ᱜᱮ ᱥᱟᱵ ᱨᱟᱠᱟᱵ ᱞᱮᱫ ᱜᱮᱭᱟ, ᱡᱟᱦᱟᱸ ᱫᱚᱭ ᱞᱟᱹᱭ ᱞᱮᱜᱼᱟ ᱤᱞᱮᱠᱥᱚᱱ ᱢᱟᱲᱟᱝ, ᱤᱧᱤᱧ ᱫᱟᱲᱮ ᱞᱮᱱᱠᱷᱟᱱ ᱫᱚ ᱱᱚᱰᱮ ᱤᱧ ᱯᱷᱤᱯᱛᱷ ᱥᱤᱰᱩᱞ ᱨᱮᱱᱟᱜ ᱠᱟᱹᱱᱩᱱᱤᱧ ᱞᱟᱹᱜᱩ ᱦᱚᱪᱚᱭᱟ ᱢᱮᱱᱛᱮ᱾ ᱢᱮᱱᱠᱷᱟᱱ ᱛᱤᱦᱤᱧ ᱡᱮ ᱟᱹᱫᱤᱵᱟᱹᱥᱤ ᱠᱚᱣᱟᱜ ᱢᱤᱫᱴᱟᱝ ᱢᱟᱨᱟᱝ ᱮᱡᱮᱱᱰᱟ ᱥᱟᱵ ᱨᱟᱠᱟᱵ ᱠᱟᱛᱮ ᱨᱮᱦᱚᱸᱭ ᱦᱟᱨᱟᱣᱮᱱ ᱜᱮᱭᱟ, ᱛᱤᱦᱤᱧ ᱵᱟᱯᱤ ᱥᱚᱨᱮᱱ ᱵᱟᱭ ᱡᱤᱛᱠᱟᱹᱨ ᱫᱟᱲᱮᱭᱟᱜᱼᱟ᱾ ᱟᱨ ᱚᱱᱟ ᱛᱟᱞᱟᱛᱮ ᱧᱮᱞᱚᱜ ᱠᱟᱱᱟ ᱟᱭᱟᱜ ᱚᱱᱟ ᱨᱮᱡᱟᱞᱴ ᱠᱮ ᱵᱟᱫ ᱥᱳᱥᱟᱞ ᱢᱤᱰᱤᱭᱟ ᱨᱮ ᱥᱚᱨᱤ ᱢᱮᱱᱛᱮ ᱦᱚᱸᱭ ᱯᱳᱥᱴ ᱠᱮᱫᱟ᱾ ᱮᱸᱰᱮᱠᱷᱟᱱ ᱱᱩᱭ ᱵᱟᱹᱯᱤ ᱥᱚᱨᱮᱱ ᱜᱚᱢᱠᱮ ᱪᱮᱫ ᱞᱮᱠᱟᱭ, ᱪᱮᱫ ᱢᱚᱱᱮ ᱠᱟᱛᱮ ᱥᱚᱨᱤ ᱫᱚᱭ ᱢᱮᱱ ᱠᱮᱜᱼᱟ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱫᱤᱥᱚᱢ ᱦᱚᱲ ᱥᱮ ᱜᱟᱛᱮ ᱠᱚ, ᱟᱯᱮ ᱡᱩᱫᱤ ᱯᱮ ᱵᱩᱡᱷᱟᱹᱣ ᱫᱟᱲᱮᱭᱟᱜ ᱠᱟᱱ ᱠᱷᱟᱱ ᱠᱟᱹᱴᱤᱡ ᱯᱮ ᱞᱟᱹᱭ ᱛᱟᱵᱚᱱᱟ᱾ ᱪᱮᱫᱟᱜ ᱥᱮ ᱥᱚᱨᱤ ᱢᱮᱱᱛᱮ ᱫᱚ ᱩᱱᱠᱩ ᱦᱚᱲ ᱠᱚ ᱥᱚᱨᱤ ᱠᱚ ᱢᱮᱱ ᱠᱮᱭᱟ, ᱤᱧᱟᱹᱜ ᱟᱥᱟᱥ ᱛᱮᱫᱚ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱢᱤᱫᱴᱟᱝ ᱯᱚᱱᱚᱛ ᱜᱚᱰᱮᱛ ᱮ ᱛᱟᱦᱮᱸ ᱠᱟᱱᱟᱭ᱾ ᱛᱚ ᱛᱤᱦᱤᱧ ᱡᱷᱟᱲᱜᱨᱟᱢ ᱡᱮᱞᱟ ᱨᱮ ᱱᱩᱱᱟᱹᱜ ᱥᱟᱸᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱨᱡᱽᱠᱚᱨᱛᱟ ᱥᱚᱢᱚᱨᱛᱷᱚᱠ ᱠᱚ ᱛᱟᱦᱮᱸ ᱠᱟᱱᱟ, ᱩᱱᱠᱩ ᱦᱩᱱᱟᱹᱝ ᱱᱩᱭ ᱵᱟᱹᱯᱤ ᱥᱚᱨᱮᱱ ᱜᱚᱢᱠᱮ ᱡᱩᱫᱤ ᱠᱚ ᱜᱚᱲᱚᱣᱟᱭ ᱠᱮ, ᱱᱤᱦᱟᱹᱛ ᱱᱩᱭ ᱡᱤᱛᱠᱟᱹᱨ ᱠᱚᱜᱼᱟᱭ᱾ ᱟᱨ ᱡᱤᱛᱠᱟᱹᱨ ᱞᱮᱱᱠᱷᱟᱱ ᱤᱧᱟᱹᱜ ᱟᱥ ᱛᱟᱦᱮᱸ ᱠᱟᱱᱟ ᱯᱟᱞᱮᱱ ᱱᱩᱭ ᱵᱟᱹᱯᱤ ᱥᱚᱨᱮᱱ ᱜᱚᱢᱠᱮ ᱜᱮ ᱠᱮᱴᱮᱡ ᱫᱷᱟᱨᱟ ᱯᱷᱤᱯᱛᱷ ᱥᱤᱰᱩᱞ ᱨᱮᱱᱟᱜ ᱠᱟᱛᱷᱟ ᱟᱣᱟᱡᱽ ᱠᱮᱭᱟ, ᱯᱟᱨᱞᱟᱢᱮᱱᱴ ᱨᱮᱭ ᱨᱟᱠᱟᱵ ᱠᱮᱭᱟ᱾ ᱢᱮᱱᱠᱷᱟᱱ ᱱᱚᱣᱟ ᱟᱥᱟ ᱟᱨ ᱠᱩᱠᱢᱩ ᱫᱚ ᱨᱟᱹᱯᱩᱫ ᱮᱱᱟ᱾ ᱠᱟᱨᱚᱱ ᱱᱩᱭ ᱯᱨᱚᱯᱷᱮᱥᱚᱨ ᱵᱟᱹᱯᱤ ᱥᱚᱨᱮᱱ ᱱᱚᱣᱟ ᱠᱟᱛᱷᱟ ᱟᱭᱟᱜ ᱤᱞᱮᱠᱥᱚᱱ ᱢᱟᱲᱟᱝ ᱦᱚᱸ ᱟᱸᱡᱚᱢ ᱞᱮᱱᱟ, ᱨᱟᱡᱽᱱᱤᱛᱤ ᱜᱮ ᱵᱷᱟᱨᱚᱛ ᱫᱤᱥᱚᱢ ᱨᱮᱱᱟᱜ ᱢᱟᱨᱟᱝ ᱯᱟᱣᱟᱨ ᱠᱟᱱᱟ, ᱠᱟᱨᱚᱱ ᱨᱟᱡᱽᱱᱤᱛᱤ ᱛᱮᱜᱮ ᱡᱚᱛᱚ ᱠᱤᱪᱷᱩ ᱧᱟᱢᱚᱜᱼᱟ᱾ ᱢᱮᱱᱠᱷᱟᱱ ᱱᱤᱱᱟᱹᱜ ᱫᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱢᱤᱫᱴᱟᱝ ᱯᱚᱱᱚᱛ ᱜᱚᱰᱮᱛ ᱛᱟᱦᱮᱸ ᱠᱟᱛᱮ ᱨᱮᱦᱚᱸ, ᱤᱱᱟᱹ ᱥᱟᱞᱟᱜ ᱛᱮ ᱟᱡ ᱢᱤᱫᱴᱟᱝ ᱯᱨᱚᱯᱷᱮᱥᱚᱨ ᱦᱩᱭ ᱠᱟᱛᱮ ᱨᱮᱦᱚᱸ, ᱢᱤᱫᱴᱟᱝ ᱮᱰᱩᱠᱮᱥᱚᱱ ᱦᱚᱲ ᱦᱩᱭ ᱠᱟᱛᱮ ᱨᱮᱦᱚᱸ, ᱛᱤᱦᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱵᱟᱭ ᱴᱨᱮᱱᱤᱝ ᱞᱮᱫ ᱠᱚᱣᱟ, ᱵᱟᱭ ᱠᱞᱟᱥ ᱞᱮᱫ ᱠᱚᱣᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱤᱨᱜᱷᱚ ᱫᱤᱱ ᱱᱚᱱ ᱯᱚᱞᱤᱴᱤᱠᱮᱞ ᱮ ᱢᱮᱱ ᱟᱹᱜᱩᱭᱮᱫᱟᱭ᱾ ᱢᱮᱱᱠᱷᱟᱱ ᱱᱤᱛ ᱫᱚ ᱱᱚᱣᱟ ᱵᱷᱟᱨᱚᱛ ᱫᱤᱥᱚᱢ ᱨᱮ, ᱜᱚᱱᱚᱛᱚᱱᱛᱨᱚ ᱫᱤᱥᱚᱢ ᱨᱮᱫᱚ ᱱᱚᱱ ᱯᱚᱞᱤᱴᱤᱠᱮᱞ ᱢᱮᱱᱛᱮ ᱫᱚ ᱪᱮᱫ ᱦᱚᱸ ᱵᱟᱝ ᱧᱟᱢᱚᱜᱼᱟ᱾ ᱱᱤᱛ ᱫᱚ ᱟᱵᱚ ᱫᱚ ᱯᱚᱞᱤᱴᱤᱠᱮᱞ ᱠᱟᱛᱷᱟ, ᱵᱷᱳᱴ ᱨᱮᱱᱟᱜ ᱠᱟᱛᱷᱟ, ᱨᱟᱡᱽᱱᱤᱛᱤ ᱨᱮᱱᱟᱜ ᱠᱟᱛᱷᱟ ᱵᱩᱡᱷᱟᱹᱣ ᱥᱩᱡᱷᱟᱹᱣ ᱛᱮ ᱦᱩᱭᱩᱜᱼᱟ, ᱛᱚᱵᱮ ᱮᱱᱟᱝ ᱜᱮ ᱟᱵᱚᱣᱟᱜ ᱚᱫᱷᱤᱠᱟᱨ ᱵᱚᱱ ᱧᱟᱢ ᱫᱟᱲᱮᱭᱟᱜᱼᱟ᱾ ᱛᱟᱦᱞᱮ ᱛᱤᱦᱤᱧ ᱱᱚᱣᱟ ᱠᱚ ᱠᱟᱛᱷᱟ ᱱᱩᱭ ᱵᱟᱹᱯᱤ ᱥᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱥᱟᱢᱟᱡᱤᱠ ᱥᱚᱝᱜᱚᱴᱷᱚᱱ ᱠᱚ ᱴᱨᱮᱱᱤᱝ ᱵᱟᱭ ᱮᱢᱟᱫ ᱠᱚᱣᱟ, ᱥᱮ ᱱᱩᱭ ᱞᱮᱠᱟᱱ ᱠᱚ ᱟᱭᱢᱟ ᱟᱭᱢᱟ ᱥᱤᱠᱠᱷᱤᱛᱚ ᱦᱚᱲ, ᱮᱰᱩᱠᱮᱥᱚᱱ ᱦᱚᱲ, ᱡᱟᱦᱟᱸᱭ ᱠᱚ ᱱᱚᱠᱨᱤ ᱪᱟᱹᱠᱨᱤᱭᱟᱱ ᱦᱚᱲ ᱠᱚ, ᱱᱩᱠᱩ ᱠᱚ ᱥᱚᱢᱟᱡᱽ ᱨᱮ ᱱᱚᱱ ᱯᱚᱞᱤᱴᱤᱠᱮᱞ ᱵᱤᱯᱚᱠᱠᱷᱚ, ᱡᱮ ᱟᱵᱚ ᱥᱚᱢᱟᱡᱽ ᱨᱮ ᱯᱚᱞᱤᱴᱤᱠᱮᱞ ᱦᱩᱭᱩᱜ ᱛᱮ ᱞᱟᱹᱠᱛᱤᱭᱟ, ᱯᱚᱞᱤᱴᱤᱠᱮᱞ ᱥᱮ ᱨᱟᱡᱽᱱᱤᱛᱤ ᱵᱮᱜᱚᱨ ᱥᱚᱢᱟᱡᱽ ᱨᱮ ᱞᱟᱦᱟ ᱥᱮᱫ ᱵᱟᱵᱚᱱ ᱤᱫᱤ ᱫᱟᱲᱮᱭᱟᱜᱼᱟ᱾ ᱪᱮᱫᱟᱜ ᱥᱮ ᱛᱤᱦᱤᱧ ᱥᱟᱱᱛᱟᱞᱤ ᱠᱮᱡᱤ ᱠᱷᱚᱱᱟᱜ ᱯᱤᱡᱤ ᱦᱟᱹᱵᱤᱡ ᱚᱞ ᱯᱟᱲᱦᱟᱣ ᱞᱟᱹᱜᱤᱫ ᱚᱠᱚᱭᱮ ᱨᱚᱲ ᱛᱟᱢᱟᱭ ᱵᱤᱫᱷᱟᱱ ᱥᱚᱵᱷᱟ ᱟᱨ ᱯᱟᱨᱞᱟᱢᱮᱱᱴ ᱨᱮ? ᱛᱮᱦᱮᱧ ᱡᱟᱦᱟᱸ ᱛᱤᱱᱟᱹᱜ MLA, MP ᱠᱚ ᱵᱮᱱᱟᱣ ᱠᱟᱱᱟ, ᱩᱱᱠᱩ ᱢᱟ ᱮᱴᱟᱜ ᱨᱟᱡᱽᱱᱳᱭᱛᱤᱠ ᱨᱮᱱ ᱜᱩᱞᱟᱢ ᱜᱩᱛᱤ ᱠᱟᱹᱲᱢᱤ ᱞᱮᱠᱟ ᱢᱮᱱᱟᱜ ᱠᱚᱣᱟ᱾ ᱟᱨ ᱚᱱᱟ ᱠᱟᱨᱚᱱ ᱛᱮ ᱛᱮᱦᱮᱧ ᱟᱹᱫᱤᱵᱟᱹᱥᱤ ᱥᱚᱢᱟᱡᱽ ᱞᱟᱹᱜᱤᱫ ᱚᱫᱷᱤᱠᱟᱨ ᱨᱮᱱᱟᱜ ᱠᱟᱛᱷᱟ ᱵᱟᱠᱚ ᱥᱟᱵ ᱨᱟᱠᱟᱵ ᱫᱟᱲᱮᱭᱟᱜ ᱠᱟᱱᱟ᱾ ᱛᱚ ᱛᱮᱦᱮᱧ ᱡᱩᱫᱤ ᱥᱚᱢᱟᱡᱽ ᱥᱩᱥᱟᱹᱨᱤᱭᱟᱹ, ᱱᱩᱠᱩ ᱥᱟᱢᱟᱡᱤᱠ ᱥᱚᱝᱜᱚᱴᱷᱚᱱ ᱟᱹᱭᱩᱨᱤᱭᱟᱹ ᱠᱚᱦᱚᱸ ᱡᱩᱫᱤ ᱱᱚᱱ ᱯᱚᱞᱤᱴᱤᱠᱮᱞ ᱠᱚ ᱢᱮᱱᱟ, ᱛᱟᱦᱚᱞᱮ ᱠᱷᱟᱡ ᱟᱵᱚ ᱥᱟᱢᱟᱡᱤᱠ ᱥᱚᱝᱜᱚᱴᱷᱚᱱ ᱨᱮᱱ ᱦᱚᱲ ᱠᱚ ᱤᱞᱮᱠᱥᱚᱱ ᱨᱮ ᱥᱮ ᱵᱟᱪᱷᱱᱟᱣ ᱨᱮ ᱛᱤᱸᱜᱩ ᱠᱟᱛᱮ ᱦᱟᱨ ᱫᱤᱱ ᱜᱮᱢ ᱦᱟᱨᱟᱜᱼᱟ᱾ ᱠᱟᱨᱚᱱ ᱟᱢ ᱢᱟᱢ, ᱟᱢ ᱨᱮᱱ ᱦᱚᱲ ᱛᱟᱦᱮᱱ ᱚᱠᱛᱚ ᱨᱮᱫᱚ ᱟᱢ ᱚᱱᱟ ᱵᱟᱢ ᱚᱞ ᱯᱟᱲᱦᱟᱣ ᱞᱮᱫ ᱠᱚᱣᱟ, ᱚᱱᱟ ᱵᱟᱢ ᱥᱤᱠᱷᱟᱹᱣ ᱯᱟᱲᱦᱟᱣ ᱞᱮᱫ ᱠᱚᱣᱟ, ᱮᱸᱰᱮᱠᱷᱟᱱ ᱪᱤᱠᱟᱹᱛᱮᱢ ᱡᱤᱛᱠᱟᱹᱨ ᱫᱟᱲᱮᱭᱟᱜᱼᱟ? ᱛᱚ ᱡᱟᱦᱟᱸ ᱞᱮᱠᱟ ᱤᱞᱮᱠᱥᱚᱱ ᱢᱟᱲᱟᱝ ᱱᱚᱣᱟ ᱵᱷᱚᱭᱮᱥ ᱚᱯᱷ ᱠᱷᱮᱨᱣᱟᱞ ᱛᱮᱦᱚᱸ ᱚᱱᱟ ᱨᱤᱯᱞᱟᱭ ᱵᱷᱤᱰᱤᱭᱳᱧ ᱵᱮᱱᱟᱣ ᱞᱮᱫ ᱜᱮᱭᱟ, ᱡᱟᱦᱟᱸᱭ ᱫᱚ ᱯᱨᱚᱯᱷᱮᱥᱚᱨ ᱥᱨᱤᱯᱚᱛᱤ ᱴᱩᱰᱩ ᱜᱚᱢᱠᱮ ᱞᱟᱹᱭ ᱞᱮᱜᱼᱟ, ᱥᱚᱢᱟᱡᱽ ᱨᱮ ᱡᱚᱵ ᱛᱚᱠ ᱨᱟᱡᱽᱱᱤᱛᱤ ᱨᱮᱱᱟᱜ ᱠᱟᱛᱷᱟ ᱵᱟᱵᱚᱱ ᱵᱩᱡᱷᱟᱹᱣᱟ, ᱛᱚᱵ ᱛᱚᱠ ᱟᱹᱫᱤᱵᱟᱹᱥᱤ ᱥᱚᱢᱟᱡᱽ ᱫᱚ ᱵᱟᱭ ᱞᱟᱦᱟ ᱫᱟᱲᱮᱭᱟᱜ ᱜᱮᱭᱟ᱾ ᱟᱨ ᱱᱚᱣᱟ ᱨᱮᱱᱟᱜ ᱠᱟᱨᱚᱱ ᱫᱚ ᱛᱟᱦᱮᱸ ᱠᱟᱱᱟ ᱢᱟᱹᱡᱷᱤ ᱵᱚᱫᱚᱞ ᱟᱹᱛᱩ ᱵᱟᱧᱪᱟᱣ᱾ ᱚᱱᱟ ᱥᱟᱞᱟᱜ ᱛᱮ ᱟᱡ ᱢᱤᱫᱴᱮᱡ ᱡᱚᱵᱟᱵᱫᱤᱦᱤ ᱵᱷᱤᱰᱤᱭᱳᱭ ᱵᱮᱱᱟᱣ ᱞᱮᱫ ᱛᱮ ᱤᱧ ᱚᱱᱟᱨᱮ ᱨᱤᱯᱞᱟᱭ ᱤᱧ ᱮᱢᱟᱫᱮᱭᱟ᱾ ᱠᱟᱨᱚᱱ ᱫᱚ ᱩᱱᱤ ᱞᱟᱹᱭ ᱦᱚᱪᱚ ᱠᱮᱜᱼᱟ, ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱡᱟᱱ ᱫᱚ MLA, MP ᱵᱟᱝ ᱵᱚᱫᱚᱞ ᱠᱟᱛᱮ ᱢᱟᱹᱡᱷᱤ ᱵᱚᱫᱚᱞ ᱟᱹᱛᱩ ᱵᱟᱧᱪᱟᱣ ᱨᱮᱱᱟᱜ ᱠᱟᱛᱷᱟᱭ ᱨᱚᱲ ᱠᱮᱜᱼᱟ᱾ ᱛᱚ ᱱᱚᱰᱮ ᱚᱱᱟ ᱦᱤᱥᱟᱹᱵ ᱛᱮ ᱚᱱᱟ ᱨᱤᱯᱞᱟᱭ ᱵᱷᱤᱰᱤᱭᱳᱧ ᱮᱢᱟᱫᱮ ᱛᱟᱦᱮᱱᱟ᱾ ᱪᱮᱫᱟᱜ ᱥᱮ ᱛᱮᱦᱮᱧ ᱟᱹᱛᱩ ᱚᱲᱟᱜ ᱨᱮ ᱡᱩᱫᱤ ᱟᱵᱤᱡ ᱢᱟᱹᱡᱷᱤ ᱵᱟᱵᱟ ᱵᱟᱭ ᱵᱤᱪᱟᱹᱨ ᱫᱟᱲᱮᱭᱟᱜᱼᱟ ᱡᱮ ᱵᱷᱳᱴ ᱨᱮᱱᱟᱜ ᱫᱟᱲᱮ ᱛᱤᱱᱟᱹᱜᱼᱟ, ᱛᱚ ᱟᱹᱛᱩ ᱨᱮᱜᱮ ᱢᱮᱱᱟᱜ ᱛᱟᱵᱚᱱᱟ ᱡᱩᱢᱤᱫ ᱫᱟᱲᱮ, ᱟᱹᱛᱩ ᱨᱮᱜᱮ ᱟᱵᱚᱨᱮᱱ ᱥᱟᱸᱜᱮ ᱦᱚᱲ ᱢᱮᱱᱟᱜ ᱵᱚᱱᱟ, ᱢᱮᱱᱠᱷᱟᱱ ᱚᱱᱟ ᱟᱹᱛᱩ ᱨᱮᱜᱮ ᱢᱟᱹᱡᱷᱤ ᱵᱟᱵᱟ ᱢᱮᱱᱟᱭᱟ᱾ ᱛᱚ ᱡᱚᱛᱚ ᱟᱹᱛᱩ ᱨᱮᱱ ᱢᱟᱹᱡᱷᱤ ᱵᱟᱵᱟ ᱡᱩᱫᱤ ᱚᱱᱟ ᱵᱷᱳᱴ ᱨᱮᱱᱟᱜ ᱫᱟᱲᱮ ᱠᱚ ᱵᱩᱡᱷᱟᱹᱣᱟ ᱡᱮ ᱱᱤᱭᱟᱹ ᱵᱟᱨ ᱚᱠᱚᱭ ᱵᱚᱱ ᱫᱟᱲᱮ ᱞᱮᱠᱷᱟᱱ ᱟᱵᱚᱣᱟᱜ ᱚᱫᱷᱤᱠᱟᱨ ᱵᱚᱱ ᱧᱟᱢᱟ, ᱥᱮ ᱟᱵᱚᱣᱟᱜ ᱚᱫᱷᱤᱠᱟᱨ ᱞᱟᱹᱜᱤᱫ ᱚᱠᱚᱭ ᱵᱚᱱ ᱛᱤᱸᱜᱩᱭᱮᱭᱟ, ᱛᱚᱵᱮ ᱛᱚ MLA, MP ᱢ ᱦᱟᱨᱟᱣᱮᱭᱟ, ᱛᱚᱵᱮ ᱛᱚ MLA, MP ᱢ ᱵᱚᱫᱞᱟᱣᱮᱭᱟ᱾ ᱱᱤᱭᱟᱹ ᱠᱟᱛᱷᱟ ᱥᱤᱢᱯᱤᱞ ᱡᱤᱱᱤᱥ ᱱᱩᱭ ᱥᱨᱤᱯᱚᱛᱤ ᱴᱩᱰᱩ ᱜᱚᱢᱠᱮ ᱵᱟᱭ ᱵᱩᱡᱷᱟᱹᱣ ᱫᱟᱲᱮᱭᱟᱜ ᱛᱮ ᱩᱞᱴᱟᱹ ᱛᱮ ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱡᱟᱱ ᱱᱤᱱᱫᱟᱹᱡᱚᱱᱚᱠ ᱵᱤᱵᱷᱨᱟᱱᱛᱤᱢᱩᱞᱚᱠ ᱵᱷᱤᱰᱤᱭᱳᱭ ᱵᱮᱱᱟᱣ ᱞᱮᱫ ᱛᱮ ᱤᱧ ᱚᱱᱟ ᱪᱮᱛᱟᱱ ᱨᱮ ᱨᱤᱯᱞᱟᱭ ᱤᱧ ᱮᱢᱟᱫᱮ ᱛᱟᱦᱮᱱᱟ᱾ ᱛᱚ ᱛᱤᱦᱤᱧ ᱱᱚᱣᱟ ᱠᱟᱨᱚᱱ ᱛᱮ ᱱᱚᱜᱼᱚᱭ ᱟᱵᱚ ᱧᱮᱞ ᱯᱮ, ᱤᱧ ᱫᱮᱠᱷᱟᱣ ᱟᱵᱚᱱ ᱠᱟᱱᱟ, ᱱᱩᱭ ᱠᱷᱮᱨᱣᱟᱞ ᱥᱚᱨᱮᱱ ᱫᱚ ᱢᱤᱫᱴᱤᱡ ᱚᱱᱚᱞᱤᱭᱟᱹ ᱠᱟᱱᱟᱭ᱾ ᱛᱚ ᱱᱩᱭ ᱚᱱᱚᱞᱤᱭᱟᱹ ᱫᱚ ᱟᱭᱟᱜ ᱚᱱᱠᱟ ᱥᱚᱝᱜᱚᱴᱷᱚᱱ ᱠᱚᱨᱮ ᱫᱚ ᱵᱟᱭ ᱛᱟᱦᱮᱸ ᱠᱟᱱᱟ, ᱥᱟᱢᱟᱡᱤᱠ ᱥᱚᱝᱜᱚᱴᱷᱚᱱ ᱚᱱᱠᱟ ᱞᱮᱠᱟ ᱵᱟᱭ ᱛᱟᱦᱮᱸ ᱠᱟᱱᱟ᱾ ᱮᱱᱛᱮ ᱨᱮᱦᱚᱸ ᱱᱩᱭᱟᱜ ᱵᱷᱳᱴ ᱨᱮᱱᱟᱜ ᱯᱨᱟᱭ 50% ᱮ ᱧᱟᱢ ᱠᱮᱜᱼᱟᱭ᱾ ᱟᱨ ᱱᱩᱭ ᱱᱟᱭ ᱵᱟᱯᱤ ᱥᱚᱨᱮᱱ ᱜᱚᱢᱠᱮ 0.4%, ᱢᱟᱱᱮ 5000 ᱯᱞᱟᱥ ᱨᱮ ᱵᱷᱳᱴ ᱮ ᱧᱟᱢ ᱟᱠᱟᱫᱟ᱾ ᱛᱟᱦᱞᱮ ᱵᱩᱡᱷᱟᱹᱣ ᱢᱟ, ᱯᱟᱞᱮᱱ ᱫᱚ ᱱᱚᱣᱟ 5000 ᱵᱷᱳᱴ ᱫᱚ ᱡᱟᱦᱟᱸ ᱫᱚ ᱢᱩᱥᱞᱤᱢ ᱯᱟᱨᱴᱤᱭᱟᱜ ᱠᱟᱨᱚᱱ ᱛᱮ ᱯᱟᱥᱮᱡ ᱡᱷᱟᱲᱜᱨᱟᱢ ᱮᱞᱟᱠᱟ ᱨᱮᱱ ᱢᱩᱥᱞᱤᱢ ᱵᱟᱹᱥᱤ ᱜᱮᱠᱚ ᱵᱷᱳᱴ ᱟᱫᱮ ᱛᱟᱦᱮᱱᱟ, ᱟᱨ ᱟᱵᱚ ᱥᱟᱱᱛᱟᱲ ᱥᱮ ᱟᱹᱫᱤᱵᱟᱹᱥᱤ ᱠᱚᱫᱚ ᱵᱟᱯᱤ ᱥᱚᱨᱮᱱ ᱵᱷᱳᱴ ᱵᱟᱵᱚᱱ ᱮᱢᱟᱫᱮᱭᱟ᱾ ᱚᱱᱟᱜᱮ ᱯᱨᱚᱢᱟᱱᱤᱛᱚᱜ ᱠᱟᱱᱟ᱾ ᱪᱮᱫᱟᱜ ᱥᱮ ᱵᱟᱝᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱜᱚᱰᱮᱛ ᱮ ᱛᱟᱦᱮᱸ ᱠᱟᱱᱟᱭ, ᱱᱩᱭ ᱜᱮ ᱡᱷᱟᱲᱜᱨᱟᱢ ᱞᱳᱠᱥᱚᱵᱷᱟ ᱠᱷᱚᱱᱟᱜ ᱡᱤᱛᱠᱟᱹᱨ ᱨᱮᱱᱟᱜ ᱛᱟᱦᱮᱸ ᱠᱟᱱᱟ᱾ ᱡᱟᱦᱟᱸ ᱞᱮᱠᱟ ᱤᱱᱟᱹ ᱢᱟᱲᱟᱝ, ᱤᱞᱮᱠᱥᱚᱱ ᱢᱟᱲᱟᱝ ᱵᱚᱱ ᱧᱮᱞ ᱞᱮᱫ ᱜᱮᱭᱟ, ᱟᱡᱳᱫᱤᱭᱟᱹ ᱵᱩᱨᱩ ᱦᱚᱱᱩᱢᱟᱱ ᱢᱚᱱᱫᱤᱨ ᱠᱷᱟᱹᱛᱤᱨ ᱯᱩᱨᱩᱞᱤᱭᱟᱹ ᱵᱟᱡᱟᱨ ᱨᱮᱦᱚᱸ ᱵᱤᱯᱞᱚᱵ ᱥᱚᱨᱮᱱ, ᱨᱚᱛᱚᱱᱞᱟᱞ ᱦᱟᱸᱥᱫᱟ ᱡᱮᱞᱟ ᱯᱟᱨᱜᱟᱱᱟ, ᱱᱩᱠᱤᱱ ᱦᱚᱸ ᱦᱚᱱᱩᱢᱟᱱ ᱠᱷᱟᱹᱛᱤᱨ ᱵᱤᱡᱮᱯᱤ ᱯᱟᱨᱴᱤ ᱠᱤᱱ ᱨᱚᱲ ᱞᱮᱫᱟ ᱥᱮᱠᱤᱱ ᱢᱮᱱ ᱞᱮᱫᱼᱟ, ᱵᱤᱡᱮᱯᱤ ᱯᱟᱨᱴᱤ ᱫᱚ ᱟᱨᱮᱥ ᱯᱟᱨᱴᱤ ᱠᱟᱱᱟᱭ, ᱱᱩᱭ ᱫᱚ ᱟᱹᱫᱤᱵᱟᱹᱥᱤᱭᱟᱜ ᱮ ᱠᱷᱚᱛᱤᱭᱮᱜᱼᱟᱭ, ᱱᱩᱭ ᱫᱚ ᱵᱷᱳᱴ ᱵᱟᱵᱚᱱ ᱮᱢᱟᱭᱟ᱾ ᱢᱮᱱᱠᱷᱟᱱ ᱚᱠᱚᱭ ᱵᱚᱱ ᱵᱷᱳᱴ ᱟᱭᱟ, ᱱᱚᱣᱟ ᱠᱟᱛᱷᱟ ᱫᱚ ᱵᱟᱠᱚ ᱯᱩᱥᱴᱟᱹᱣ ᱞᱮᱜᱼᱟ᱾ ᱛᱚ ᱚᱱᱟᱛᱮ ᱵᱟᱰᱟᱭᱚᱜ ᱠᱟᱱᱟ, ᱵᱤᱡᱮᱯᱤ ᱠᱚ ᱵᱤᱨᱳᱫᱷ ᱠᱮᱫᱮᱭᱟ ᱟᱨ ᱴᱤᱮᱢᱥᱤ ᱠᱚ ᱥᱚᱢᱚᱨᱛᱷᱚᱱ ᱠᱮᱫᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱴᱤᱮᱢᱥᱤ ᱥᱚᱢᱚᱨᱛᱷᱚᱠ ᱠᱟᱱᱟ ᱠᱚ ᱥᱮ ᱴᱤᱮᱢᱥᱤᱭᱟᱜ ᱪᱟᱲᱞᱚᱝ ᱥᱟᱵ ᱦᱚᱲ ᱠᱟᱱᱟ ᱠᱚ᱾ ᱚᱱᱟᱛᱮ ᱯᱩᱥᱴᱟᱹᱣᱚᱜ ᱠᱟᱱᱟ, ᱵᱟᱝᱠᱷᱟᱱ ᱫᱚ ᱛᱤᱦᱤᱧ ᱡᱷᱟᱲᱜᱨᱟᱢ ᱞᱳᱠᱥᱚᱵᱷᱟ ᱠᱷᱚᱱᱟᱜ ᱫᱚ ᱵᱟᱯᱤ ᱥᱚᱨᱮᱱ ᱜᱮ ᱛᱤᱸᱜᱩ ᱠᱚᱜᱼᱟ᱾ ᱠᱟᱨᱚᱱ ᱫᱚ ᱵᱟᱯᱤ ᱥᱚᱨᱮᱱ ᱫᱚ ᱟᱡ ᱴᱷᱮᱡ ᱢᱟᱨᱟᱝ ᱢᱩᱫᱽᱫᱟ ᱮᱡᱮᱱᱰᱟ ᱦᱚᱸᱭ ᱥᱟᱢᱟᱝ ᱞᱮᱫ ᱜᱮᱭᱟ, ᱯᱷᱤᱯᱛᱷ ᱥᱤᱰᱩᱞ ᱨᱮᱱᱟᱜ ᱠᱟᱛᱷᱟ᱾ ᱢᱮᱱᱠᱷᱟᱱ ᱚᱱᱠᱟ ᱫᱚ ᱱᱤᱛ ᱠᱷᱮᱨᱣᱟᱞ ᱥᱚᱨᱮᱱ ᱟᱹᱫᱤᱵᱟᱹᱥᱤ ᱵᱟᱧᱪᱟᱜ ᱞᱟᱹᱜᱤᱫ ᱮᱡᱮᱱᱰᱟ ᱫᱚ ᱵᱟᱝ ᱮ ᱥᱟᱵ ᱟᱠᱟᱫᱟ᱾ ᱱᱤᱛᱚᱜ ᱥᱳᱥᱟᱞ ᱢᱤᱰᱤᱭᱟ ᱨᱮᱵᱚᱱ ᱧᱮᱞ ᱫᱟᱲᱮᱭᱟᱜᱼᱟ ᱩᱱᱤᱭᱟᱜ ᱤᱱᱴᱟᱨᱵᱷᱤᱭᱩ ᱠᱚ, ᱚᱱᱞᱤ ᱯᱷᱚᱨ ᱮ ᱞᱟᱹᱭᱮᱜᱼᱟᱭ ᱡᱷᱟᱲᱜᱨᱟᱢ ᱨᱮᱱᱟᱜ ᱡᱟᱦᱟᱸ ᱦᱚᱭᱛᱳ ᱨᱟᱥᱛᱟ ᱜᱷᱟᱴ, ᱡᱚᱢ ᱧᱩ, ᱵᱟᱸᱫᱷ, ᱱᱚᱝᱠᱟᱱᱟᱜ ᱠᱤᱪᱷᱩ ᱜᱮ ᱡᱟᱹᱱᱤᱡ ᱦᱟᱸᱜ ᱮ ᱠᱟᱹᱢᱤᱭᱟᱭ᱾ ᱚᱱᱟ ᱠᱷᱚᱱᱟᱜ ᱡᱟᱹᱥᱛᱤ ᱢᱟᱨᱟᱝ ᱠᱚᱫᱚ ᱪᱮᱫ ᱦᱚᱸ ᱵᱟᱭ ᱠᱟᱹᱢᱤᱭᱟ᱾ ᱠᱟᱨᱚᱱ ᱱᱩᱭᱟᱜ ᱢᱚᱪᱟ ᱠᱷᱚᱱᱟᱜ ᱟᱹᱫᱤᱵᱟᱹᱥᱤ ᱵᱟᱧᱪᱟᱣ ᱨᱮᱱᱟᱜ ᱮᱡᱮᱱᱰᱟ ᱦᱚᱸ ᱵᱟᱭ ᱞᱟᱹᱭ ᱠᱟᱫᱟ᱾ ᱟᱨ ᱱᱩᱭᱟᱜ ᱯᱟᱨᱴᱤ ᱛᱨᱤᱱᱢᱩᱞ ᱠᱚᱝᱜᱨᱮᱥ ᱦᱚᱸ ᱟᱹᱫᱤᱵᱟᱹᱥᱤᱭᱟᱜ ᱮᱡᱮᱱᱰᱟ ᱵᱟᱹᱱᱩᱜᱼᱟ᱾ ᱩᱞᱴᱟᱹ ᱛᱮ ᱛᱨᱤᱱᱢᱩᱞ ᱠᱚᱝᱜᱨᱮᱥ ᱢᱟ ᱱᱚᱣᱟ ᱤᱞᱮᱠᱥᱚᱱ ᱢᱟᱲᱟᱝ ᱟᱵᱚ ᱵᱚᱱ ᱧᱮᱞ ᱫᱟᱲᱮᱭᱟᱫ ᱜᱮᱭᱟ, ᱠᱩᱲᱢᱤ ᱢᱟᱦᱟᱛᱚ ᱠᱚ ᱟᱹᱫᱤᱵᱟᱹᱥᱤ ᱞᱟᱹᱜᱤᱫ, ᱟᱹᱫᱤᱵᱟᱹᱥᱤ ᱠᱚ ᱢᱚᱨᱡᱟᱫᱟ ᱠᱚ ᱧᱟᱢ ᱢᱟ, ᱚᱱᱟ ᱛᱨᱤᱱᱢᱩᱞ ᱠᱚᱝᱜᱨᱮᱥ ᱨᱮ ᱮᱡᱮᱱᱰᱟ ᱥᱮ ᱮᱥᱛᱟᱦᱟᱨ ᱮ ᱥᱟᱢᱟᱝ ᱠᱮᱜᱼᱟᱭ᱾ ᱛᱚ ᱚᱱᱟᱛᱮ ᱛᱤᱦᱤᱧ ᱵᱩᱡᱷᱟᱹᱣ ᱠᱟᱱᱟ, ᱛᱤᱦᱤᱧ ᱠᱷᱮᱨᱣᱟᱞ ᱥᱚᱨᱮᱱ ᱡᱤᱛᱠᱟᱹᱨ ᱠᱟᱛᱮ ᱫᱚ ᱯᱟᱞᱮᱱ ᱟᱵᱚ ᱥᱚᱢᱟᱡᱽ ᱨᱮᱱᱟᱜ ᱫᱚ ᱪᱮᱫ ᱦᱚᱸ ᱵᱟᱭ ᱞᱟᱵᱷ ᱦᱩᱭᱩᱜᱼᱟ᱾ ᱡᱟᱦᱟᱸ ᱞᱮᱠᱟ ᱨᱟᱥᱴᱨᱚᱯᱚᱛᱤ ᱫᱨᱚᱯᱚᱫᱤ ᱢᱩᱨᱢᱩ ᱢᱮᱱᱟᱭᱟ, ᱡᱟᱦᱟᱸ ᱞᱮᱠᱟ ᱟᱥᱥᱟᱥ ᱛᱟᱦᱮᱸ ᱠᱟᱱᱟ, ᱯᱳᱭᱞᱳ ᱫᱷᱟᱣ ᱟᱹᱫᱤᱵᱟᱹᱥᱤ ᱢᱤᱫᱴᱟᱝ ᱢᱚᱦᱤᱞᱟ ᱨᱟᱥᱴᱨᱚᱯᱚᱛᱤ ᱵᱮᱱᱟᱣ ᱟᱠᱟᱱᱟ᱾ ᱛᱚ ᱱᱤᱛ ᱱᱩᱭ ᱢᱮᱰᱟᱢ ᱡᱟᱹᱱᱤᱡ ᱟᱹᱫᱤᱵᱟᱹᱥᱤ ᱠᱚ ᱞᱟᱹᱜᱤᱫ ᱠᱤᱪᱷᱩ ᱵᱟᱝ ᱠᱤᱪᱷᱩᱭ ᱠᱟᱹᱢᱤᱭᱟ, ᱢᱮᱱᱠᱷᱟᱱ ᱱᱤᱛ ᱦᱟᱹᱨᱤᱡ ᱛᱮ ᱪᱮᱫ ᱦᱚᱸ ᱵᱟᱭ ᱠᱟᱹᱢᱤ ᱫᱟᱲᱮ ᱠᱟᱫᱟ᱾ ᱤᱱᱟᱹ ᱞᱮᱠᱟ ᱱᱩᱭ ᱡᱷᱟᱲᱜᱨᱟᱢ ᱞᱳᱠᱥᱚᱵᱷᱟ ᱱᱤᱛ ᱡᱤᱛᱠᱟᱹᱨᱤᱭᱟᱹ ᱠᱷᱮᱨᱣᱟᱞ ᱥᱚᱨᱮᱱ ᱴᱷᱮᱡ ᱦᱚᱸ ᱱᱚᱝᱠᱟ ᱜᱮ ᱵᱩᱡᱷᱟᱹᱜ ᱠᱟᱱᱟ, ᱡᱟᱦᱟᱸ ᱫᱚ ᱡᱷᱟᱲᱜᱨᱟᱢ ᱞᱳᱠᱥᱚᱵᱷᱟ ᱠᱷᱚᱱᱟᱜ ᱜᱮ ᱢᱤᱫ ᱚᱠᱛᱚ ᱩᱢᱟ ᱥᱚᱨᱮᱱᱮ ᱛᱟᱦᱮᱸ ᱠᱟᱱᱟᱭ, ᱡᱟᱦᱟᱸᱭ ᱩᱢᱟ ᱥᱚᱨᱮᱱ ᱫᱚ ᱵᱤᱥᱥᱚ ᱥᱚᱱᱢᱮᱞᱤᱛᱚ ᱡᱟᱹᱛᱤᱯᱩᱧᱡᱚ ᱨᱮᱦᱚᱸ ᱥᱮ ᱵᱤᱥᱥᱚ ᱫᱚᱨᱵᱟᱨ ᱨᱮ ᱠᱩᱲᱢᱤ ᱢᱟᱦᱟᱛᱚ ᱠᱚ ᱟᱹᱫᱤᱵᱟᱹᱥᱤ ᱠᱟᱱᱟ ᱢᱮᱱᱛᱮ ᱠᱟᱛᱷᱟᱭ ᱨᱟᱠᱟᱵ ᱞᱮᱫᱟ᱾ ᱛᱤᱦᱤᱧ ᱯᱟᱞᱮᱫ ᱠᱷᱮᱨᱣᱟᱞ ᱥᱚᱨᱮᱱ ᱦᱚᱸ ᱱᱚᱝᱠᱟᱱᱟᱜ ᱠᱟᱛᱷᱟᱭ ᱨᱟᱠᱟᱵᱟ᱾ ᱛᱚ ᱡᱟᱭᱦᱳᱠ, ᱛᱤᱦᱤᱧ ᱚᱠᱟᱴᱟᱜ ᱦᱚᱸ ᱠᱷᱮᱨᱣᱟᱞ ᱥᱚᱨᱮᱱᱟᱜ ᱠᱟᱛᱷᱟ ᱵᱟᱭ ᱨᱟᱠᱟᱵ ᱟᱠᱟᱱᱟ᱾ ᱮᱸᱰᱮᱠᱷᱟᱱ ᱫᱟᱨᱟᱭ ᱠᱟᱱ ᱫᱤᱱ ᱵᱚᱱ ᱧᱮᱞᱟ ᱛᱤᱦᱤᱧ ᱠᱷᱮᱨᱣᱟᱞ ᱥᱚᱨᱮᱱ ᱟᱹᱫᱤᱵᱟᱹᱥᱤ ᱥᱚᱢᱟᱡᱽ ᱞᱟᱹᱜᱤᱫ ᱪᱮᱫ ᱠᱟᱛᱷᱟᱭ ᱥᱟᱢᱟᱝᱟ, ᱪᱮᱫ ᱮ ᱟᱹᱫᱟᱹᱭ ᱟᱵᱚᱱ ᱠᱟᱱᱟᱭ᱾ ᱟᱨ ᱛᱤᱦᱤᱧ ᱡᱟᱦᱟᱸᱭ ᱠᱚ ᱟᱯᱮ ᱱᱚᱱ ᱯᱚᱞᱤᱴᱤᱠᱮᱞ ᱯᱮ ᱢᱮᱱ ᱠᱮᱜᱼᱟ, ᱟᱨ ᱵᱟᱯᱤ ᱥᱚᱨᱮᱱ ᱜᱚᱢᱠᱮ ᱦᱚᱸ ᱤᱧ ᱪᱮᱛᱚᱱᱟᱜ ᱞᱟᱹᱜᱤᱫ ᱤᱧᱤᱧ ᱢᱮᱛᱟᱭ ᱠᱟᱱᱟ, ᱟᱢ ᱦᱚᱸ ᱪᱮᱛᱚᱱᱟᱜ ᱢᱮ᱾ ᱛᱤᱦᱤᱧ ᱟᱢ ᱨᱮᱱ ᱦᱚᱲ ᱵᱟᱢ ᱚᱞ ᱯᱟᱲᱦᱟᱣ ᱞᱮᱫ ᱠᱚᱛᱮ, ᱵᱟᱢ ᱥᱤᱠᱷᱱᱟᱹᱛ ᱞᱮᱫ ᱠᱚᱛᱮ, ᱡᱮ ᱨᱟᱡᱽᱱᱤᱛᱤ ᱫᱚ ᱟᱢᱟᱜ ᱥᱚᱢᱟᱡᱽ ᱨᱮ ᱛᱤᱱᱟᱹᱜ ᱡᱟᱹᱨᱩᱨᱚᱛ ᱢᱮᱱᱟᱜᱼᱟ, ᱚᱱᱟ ᱠᱟᱨᱚᱱ ᱛᱮᱜᱮ ᱛᱤᱦᱤᱧ ᱟᱢᱮᱢ ᱦᱟᱨᱟᱣᱱᱟ᱾ ᱠᱟᱨᱚᱱ ᱟᱢ ᱨᱮᱱ ᱦᱚᱲ ᱜᱮ ᱛᱤᱦᱤᱧ ᱟᱢ ᱵᱟᱠᱚ ᱵᱷᱳᱴ ᱟᱫ ᱢᱮᱭᱟ᱾ ᱪᱮᱫᱟᱜ ᱥᱮ 5000 ᱵᱷᱳᱴ ᱨᱮᱱᱟᱜ ᱦᱤᱥᱟᱹᱵ ᱛᱮ ᱧᱮᱞᱛᱮ ᱵᱩᱡᱷᱟᱹᱜ ᱠᱟᱱᱟ ᱛᱚ, ᱛᱤᱦᱤᱧ ᱫᱚ ᱟᱹᱫᱤᱵᱟᱹᱥᱤ ᱥᱟᱱᱛᱟᱞ ᱦᱚᱯᱚᱱ ᱫᱚ ᱟᱢ ᱵᱟᱠᱚ ᱵᱷᱳᱴ ᱠᱟᱫ ᱢᱮᱭᱟ᱾ ᱢᱩᱥᱞᱤᱢ ᱜᱟᱛᱟᱠ ᱨᱮᱱ ᱦᱚᱲ ᱵᱷᱳᱴ ᱠᱚ ᱮᱢᱟᱫ ᱢᱮᱛᱮ ᱱᱤᱱᱟᱹᱜ ᱜᱟᱱᱮᱢ ᱧᱟᱢ ᱠᱮᱜᱼᱟ᱾ ᱛᱚ ᱢᱟ ᱮᱸᱰᱮᱠᱷᱟᱱ ᱵᱚᱭᱦᱟ ᱟᱨ ᱢᱤᱥᱤ ᱠᱚ, ᱛᱤᱦᱤᱧ ᱟᱵᱚᱣᱟᱜ ᱥᱚᱢᱟᱡᱽ ᱨᱮ ᱢᱩᱦᱤᱢ ᱫᱚᱥᱟ ᱨᱮ ᱱᱚᱣᱟ ᱞᱳᱠᱥᱚᱵᱷᱟ ᱪᱩᱱᱟᱣ ᱨᱮ ᱡᱟᱦᱟᱸ ᱛᱤᱱᱟᱹᱜ ᱟᱹᱫᱤᱵᱟᱹᱥᱤ MLA, MP ᱠᱚ ᱡᱤᱛᱠᱟᱹᱨ ᱟᱠᱟᱱᱟ, ᱩᱱᱠᱩ ᱟᱵᱚ ᱥᱚᱢᱟᱡᱽ ᱵᱟᱨᱮ ᱪᱮᱫ ᱠᱚ ᱠᱟᱹᱢᱤ ᱠᱟᱱᱟ? ᱟᱥᱟ ᱛᱟᱦᱮᱱ ᱠᱟᱱᱟ, ᱯᱟᱞᱮᱱ ᱫᱚ ᱡᱟᱹᱱᱤᱡ ᱟᱹᱫᱤᱵᱟᱹᱥᱤ ᱞᱟᱹᱜᱤᱫ ᱫᱚ ᱡᱟᱦᱟᱱᱟᱜ ᱵᱟᱝ ᱠᱚ ᱠᱟᱹᱢᱤᱭᱟ᱾ ᱡᱚᱵ ᱛᱚᱠ ᱟᱹᱫᱤᱵᱟᱹᱥᱤ ᱠᱚ ᱨᱟᱡᱽᱱᱤᱛᱤ ᱵᱷᱳᱴ ᱨᱮᱱᱟᱜ ᱵᱩᱡᱷᱟᱹᱣ ᱵᱟᱵᱚᱱ ᱟᱹᱜᱩᱭᱟ, ᱥᱚᱢᱟᱡᱽ ᱨᱮ ᱵᱩᱡᱷᱟᱹᱣ ᱵᱟᱵᱚᱱ ᱟᱹᱜᱩᱭᱟ, ᱛᱚᱛᱚ ᱫᱤᱱ ᱫᱚ ᱟᱵᱚᱣᱟᱜ ᱥᱚᱢᱟᱡᱽ ᱠᱷᱚᱱᱟᱜ ᱡᱟᱦᱟᱸ ᱛᱤᱱᱟᱹᱜ MLA MP ᱠᱚ ᱵᱮᱱᱟᱜ, ᱟᱵᱚᱣᱟᱜ ᱠᱟᱛᱷᱟ ᱵᱟᱠᱚ ᱨᱚᱲ ᱫᱟᱲᱮᱭᱟᱜᱼᱟ, ᱵᱟᱠᱚ ᱨᱚᱲᱟ᱾ ᱢᱟ ᱮᱸᱰᱮᱠᱷᱟᱱ ᱵᱚᱭᱦᱟ ᱟᱨ ᱢᱤᱥᱤ ᱠᱚ, ᱱᱚᱣᱟ ᱦᱩᱰᱤᱧ ᱫᱷᱟᱨᱟ ᱱᱚᱰᱮᱱᱟᱜ ᱛᱮᱦᱮᱧᱟᱜ ᱵᱤᱪᱟᱹᱨ ᱤᱧ ᱫᱚᱦᱚ ᱠᱮᱫᱟ᱾ ᱢᱟ ᱥᱟᱱᱟᱢ ᱠᱚ ᱫᱚᱦᱲᱟ ᱛᱮ ᱤᱧ ᱯᱟᱥᱴᱟ ᱥᱮᱫ ᱠᱷᱚᱱᱟᱜ ᱡᱚᱦᱟᱨ᱾